ᱱᱤᱛᱚᱜᱟᱜ ᱱᱚᱣᱟ ᱫᱤᱱ ᱫᱚ ᱮᱱᱮᱡ ᱥᱮᱨᱮᱧ ᱛᱮ ᱵᱟᱞᱚᱜ ᱟᱠᱟᱱ ᱫᱤᱱ ᱠᱟᱱᱟ᱾ ᱴᱟᱠᱟ ᱯᱚᱭᱥᱟ ᱨᱮᱱᱟᱜ ᱥᱚᱢᱚᱭ ᱟᱨ ᱡᱩᱜᱽ ᱠᱟᱱᱟ᱾ ᱴᱟᱠᱟ ᱯᱚᱭᱥᱟ ᱡᱩᱫᱤᱢ ᱪᱟᱯᱟᱫ ᱞᱮᱠᱷᱟᱱ ᱜᱮ ᱡᱚᱛᱚᱣᱟᱜ ᱥᱚᱢᱵᱷᱚᱵ ᱠᱟᱱᱟ᱾ ᱛᱚᱵᱮ ᱴᱟᱠᱟ ᱯᱚᱭᱥᱟ ᱪᱟᱯᱟᱫ ᱥᱩᱢᱩᱝ ᱫᱚ ᱵᱟᱝᱟ᱾ ᱱᱤᱛ ᱱᱚᱣᱟ ᱥᱚᱢᱚᱭ ᱨᱮ ᱟᱵᱚ ᱟᱹᱫᱤᱵᱟᱹᱥᱤ ᱜᱟᱛᱟᱠ ᱛᱤᱱᱟᱹᱜ ᱜᱟᱱ ᱱᱚᱝᱠᱟ ᱜᱮ ᱵᱚᱭᱦᱟ ᱠᱚ ᱢᱮᱱᱟᱜ ᱟᱠᱟᱫ ᱠᱚᱫᱚ, ᱟᱵᱚᱨᱮᱱ ᱦᱚᱲ ᱜᱮ ᱟᱵᱚᱣᱟᱜ ᱡᱩᱢᱤᱫ ᱫᱟᱲᱮ ᱠᱚ ᱨᱟᱹᱯᱩᱫᱮᱫ ᱛᱟᱵᱚᱱᱟ᱾ ᱥᱟᱱᱟᱢ ᱠᱚ ᱡᱚᱦᱟᱨ, ᱤᱧ ᱵᱷᱟᱜᱽᱢᱟᱛ ᱢᱩᱨᱢᱩ᱾ ᱱᱤᱛᱚᱜ ᱟᱯᱮ ᱥᱟᱱᱟᱢ ᱠᱚᱯᱮ ᱥᱟᱢᱟᱝ ᱩᱛᱟᱹᱨ ᱟᱠᱟᱫ ᱛᱟᱵᱚᱱᱟ ᱱᱚᱣᱟ ᱫᱷᱚᱨᱚᱢ ᱡᱤᱭᱚᱲᱟ ᱤᱭᱩᱴᱩᱵᱽ ᱪᱮᱱᱮᱞ᱾ ᱛᱚᱵᱮ ᱫᱮᱞᱟ ᱵᱚᱱ ᱥᱟᱱᱟᱢ ᱠᱚᱜᱮ ᱫᱮ ᱥᱟᱹᱜᱩᱱ ᱟᱛᱟᱝ ᱫᱟᱨᱟᱢ ᱢᱮᱱᱟᱜ ᱟᱠᱟᱫᱼᱟ ᱱᱚᱣᱟ ᱟᱵᱚᱣᱟᱜ ᱫᱷᱚᱨᱚᱢ ᱡᱤᱭᱚᱲᱟ ᱤᱭᱩᱴᱩᱵᱽ ᱪᱮᱱᱮᱞ ᱛᱟᱞᱟᱛᱮ᱾ ᱛᱚᱵᱮ ᱫᱮᱞᱟ ᱵᱚᱱ ᱤᱧᱨᱮᱱ ᱥᱟᱱᱟᱢ ᱦᱩᱰᱤᱧ ᱢᱟᱨᱟᱝ ᱵᱚᱭᱦᱟ ᱟᱨ ᱢᱤᱥᱤ ᱠᱚ, ᱜᱚᱢᱠᱮ ᱠᱚ, ᱜᱟᱛᱮ ᱠᱚ, ᱛᱮᱦᱮᱧᱟᱜ ᱱᱤᱛᱚᱜ ᱱᱚᱣᱟ ᱠᱷᱟᱴᱚ ᱢᱟᱪᱷᱟ ᱵᱟᱨ ᱯᱚᱫ ᱟᱲᱟᱝ ᱵᱷᱤᱰᱤᱭᱳ ᱦᱚᱛᱮᱛᱮ ᱥᱟᱱᱟᱢ ᱠᱚᱧ ᱵᱟᱲᱟᱭ ᱦᱚᱪᱚ ᱯᱮ ᱛᱟᱵᱚᱱᱟ᱾ ᱵᱷᱚᱜᱚᱵᱟᱱ ᱵᱤᱨᱥᱟ ᱢᱩᱱᱰᱟ ᱡᱚᱭᱚᱱᱛᱤ ᱨᱮ ᱟᱵᱚᱨᱮᱱ ᱜᱚᱢᱠᱮ ᱠᱚ ᱚᱠᱟ ᱞᱮᱠᱟᱱ ᱠᱟᱛᱷᱟ ᱠᱚ ᱞᱟᱹᱭ ᱟᱠᱟᱫ, ᱟᱨ ᱱᱤᱛ ᱱᱚᱣᱟ ᱥᱚᱢᱚᱭ ᱨᱮ ᱡᱟᱦᱟᱸ ᱫᱚᱧ ᱢᱮᱱ ᱠᱮᱫ, ᱮᱱᱮᱡ ᱥᱮᱨᱮᱧ ᱨᱮ ᱵᱟᱞᱚᱜ ᱟᱠᱟᱱ ᱫᱤᱱ ᱠᱟᱱᱟ ᱟᱨ ᱴᱟᱠᱟ ᱯᱩᱭᱥᱟᱹ ᱨᱮᱱᱟᱜ ᱡᱩᱜᱽ ᱟᱨ ᱥᱚᱢᱚᱭ ᱠᱟᱱᱟ ᱢᱮᱱᱛᱮᱧ ᱢᱮᱱᱮᱫ᱾ ᱛᱚᱵᱮ ᱫᱮ, ᱱᱩᱠᱩᱣᱟᱜ ᱠᱟᱛᱷᱟ ᱠᱚ ᱟᱸᱡᱚᱢ ᱵᱟᱲᱟ ᱠᱟᱛᱮ, ᱥᱟᱶᱛᱮ ᱤᱧᱟᱹᱜ ᱵᱟᱨ ᱠᱟᱛᱷᱟ ᱟᱸᱡᱚᱢ ᱠᱟᱛᱮ ᱥᱟᱱᱟᱢ ᱠᱚᱧ ᱵᱟᱲᱟᱭ ᱦᱚᱪᱚ ᱯᱮ ᱛᱟᱵᱚᱱᱟ᱾ ᱥᱟᱹᱨᱤᱜᱮ ᱚᱱᱟ ᱤᱧᱟᱹᱜ ᱠᱟᱛᱷᱟ ᱥᱟᱞᱟᱜ ᱱᱤᱛ ᱱᱚᱣᱟ ᱥᱚᱢᱚᱭ, ᱱᱚᱣᱟ ᱡᱩᱜᱽ ᱥᱚᱢᱟᱱᱚᱜ ᱠᱟᱱᱟ ᱪᱮ ᱵᱟᱝᱟ, ᱪᱮ ᱵᱟᱨᱟᱵᱟᱨᱤᱜ ᱠᱟᱱᱟ ᱪᱮ ᱵᱟᱝᱟ᱾ ᱛᱚᱵᱮ ᱫᱮ, ᱱᱚᱣᱟ ᱵᱷᱤᱰᱤᱭᱳ ᱨᱮ ᱮᱛᱚᱦᱚᱵ ᱠᱷᱚᱱ ᱢᱩᱪᱟᱹᱫ ᱫᱷᱟᱹᱨᱤᱡ ᱛᱟᱦᱮᱱ ᱛᱟᱵᱚᱱ ᱯᱮ ᱟᱨ ᱵᱩᱴᱟᱹ ᱥᱟᱺᱦᱤᱡ ᱵᱟᱲᱟᱭ ᱛᱟᱵᱚᱱ ᱯᱮ ᱤᱧᱟᱹᱜ ᱠᱟᱛᱷᱟ ᱨᱮ ᱛᱤᱱᱟᱹᱜ ᱥᱚᱛᱭᱚᱣᱟ, ᱛᱤᱱᱟᱹᱜ ᱥᱟᱹᱨᱤᱭᱟ ᱢᱮᱱᱛᱮ, ᱪᱮ ᱮᱲᱮ ᱠᱷᱟᱹᱞᱤ ᱜᱮᱭᱟ ᱢᱮᱱᱛᱮ᱾ ᱢᱟ ᱫᱮᱞᱟ ᱵᱚᱱ ᱟᱸᱡᱚᱢ ᱛᱟᱵᱚᱱ ᱯᱮ᱾ ᱡᱚᱦᱟᱨ ᱜᱚᱢᱠᱮ᱾ ᱡᱚᱦᱟᱨ, ᱡᱚᱦᱟᱨ᱾ ᱢᱟᱥᱮ ᱟᱹᱵᱤᱱᱟᱜ ᱩᱯᱨᱩᱢ ᱥᱟᱶᱛᱮ ᱛᱮᱦᱮᱧᱟᱜ ᱱᱚᱣᱟ ᱢᱟᱦᱟ ᱢᱟᱹᱦᱤᱛ ᱤᱫᱤ ᱠᱟᱛᱮ ᱵᱤᱱ ᱞᱟᱹᱭ ᱧᱚᱜᱟ᱾ ᱟᱹᱞᱤᱧᱟᱜ ᱧᱩᱛᱩᱢ ᱦᱩᱭᱩᱜ ᱠᱟᱱᱟ ᱜᱮᱭᱟᱱ ᱨᱚᱧᱡᱚᱱ ᱦᱮᱢᱵᱨᱚᱢ, ᱨᱟᱭᱨᱚᱝᱯᱩᱨ ᱵᱞᱚᱠ ᱪᱮᱭᱟᱨᱯᱟᱨᱥᱚᱱ ᱠᱟᱱᱟᱞᱤᱧ᱾ ᱟᱫᱚ ᱛᱮᱦᱮᱧ ᱟᱹᱰᱤ ᱱᱟᱯᱟᱭ ᱫᱤᱱ ᱠᱟᱱᱟ, ᱥᱟᱹᱜᱩᱱ ᱢᱟᱦᱟ ᱠᱟᱱᱟ᱾ ᱛᱮᱦᱮᱧ ᱱᱚᱣᱟ ᱡᱟᱦᱟᱸ ᱛᱷᱟᱱ ᱨᱮᱵᱚᱱ ᱛᱤᱸᱜᱩ ᱟᱠᱟᱱᱟ, ᱜᱩᱱᱟᱱ ᱜᱩᱱᱟᱱ ᱛᱷᱟᱱ ᱡᱟᱦᱟᱸ ᱛᱮᱦᱮᱧ ᱵᱚᱱ ᱥᱩᱵᱷᱟᱨᱚᱢᱵᱷ ᱧᱚᱜ ᱠᱮᱜᱼᱟ ᱵᱚᱱ, ᱵᱤᱨᱥᱟ ᱢᱩᱱᱰᱟ ᱡᱚᱭᱚᱱᱛᱤ, 150 ᱵᱚᱨᱥᱚ ᱯᱩᱨᱟᱹᱣ ᱮᱱᱟ᱾ ᱟᱫᱚ ᱚᱱᱟ ᱠᱷᱟᱹᱛᱤᱨ ᱛᱮ ᱟᱹᱠᱤᱱ ᱡᱟᱦᱟᱸ ᱞᱮᱠᱟ ᱠᱤᱱ ᱪᱷᱩᱴᱟᱹᱣ ᱞᱮᱱᱟ ᱟᱵᱚ ᱱᱚᱣᱟ ᱫᱤᱥᱚᱢ ᱯᱷᱩᱨᱜᱟᱹᱞ ᱞᱟᱹᱜᱤᱫ, ᱟᱹᱠᱤᱱᱟᱜ ᱩᱭᱦᱟᱹᱨ, ᱟᱹᱠᱤᱱᱟᱜ ᱵᱤᱪᱟᱹᱨ ᱡᱟᱦᱟᱸ ᱞᱮᱠᱟ ᱛᱟᱦᱮᱸ ᱞᱮᱱᱟ, ᱚᱱᱟ ᱤᱫᱤ ᱛᱮ ᱡᱚᱭᱚᱱᱛᱤ ᱵᱚᱱ ᱢᱟᱱᱟᱣᱮᱫᱼᱟ᱾ ᱟᱹᱠᱤᱱᱟᱜ ᱩᱭᱦᱟᱹᱨ ᱚᱠᱟ ᱞᱮᱠᱟ, ᱚᱱᱟ ᱤᱫᱤ ᱛᱮ ᱵᱚᱱ ᱢᱟᱱᱟᱣ ᱪᱟᱹᱞᱩ ᱟᱠᱟᱫᱟ᱾ ᱡᱮ ᱚᱱᱟ ᱥᱩᱛᱩᱜ ᱟᱹᱠᱤᱱᱟᱜ ᱠᱟᱹᱢᱤ ᱦᱚᱨᱟ ᱡᱟᱦᱟᱸ ᱞᱮᱠᱟ, ᱚᱱᱠᱟ ᱥᱩᱛᱩᱜ ᱦᱚᱨ ᱰᱟᱦᱟᱨ ᱵᱚᱱ ᱥᱟᱵᱟ ᱢᱮᱱᱛᱮ ᱵᱚᱱ ᱛᱮᱦᱮᱧ ᱵᱚᱱ ᱛᱤᱸᱜᱩ ᱟᱠᱟᱱᱟ, ᱵᱟᱠᱷᱟᱱ ᱚᱱᱟ ᱞᱟᱭᱤᱱ ᱛᱮᱵᱚᱱ ᱛᱟᱲᱟᱢ ᱟᱠᱟᱫᱼᱟ᱾ ᱟᱫᱚ ᱟᱹᱠᱤᱱ ᱡᱟᱦᱟᱸ ᱞᱮᱠᱟ ᱠᱤᱱ ᱪᱷᱩᱴᱟᱹᱣ ᱞᱮᱱᱟ, ᱡᱟᱦᱟᱸ ᱞᱮᱠᱟ ᱠᱚ ᱢᱮᱱ ᱠᱮᱜᱼᱟ ᱜᱚᱢᱠᱮ ᱠᱚ, ᱢᱟᱹᱱᱟᱱ ᱟᱵᱚ ᱡᱟᱦᱟᱸ ᱛᱤᱱᱟᱹᱜ ᱵᱚᱱ ᱦᱮᱡ ᱟᱠᱟᱱ ᱢᱟᱹᱱᱟᱱ ᱠᱚ, ᱚᱱᱟ 1875 ᱥᱟᱞ ᱨᱮᱠᱤᱱ ᱡᱟᱱᱟᱢ ᱞᱮᱱᱟ᱾ ᱛᱟᱨᱯᱚᱨᱮ 1900 ᱥᱟᱞ ᱨᱮᱠᱤᱱ ᱵᱚᱸᱜᱟ ᱵᱩᱨᱩᱭᱮᱱᱟ᱾ ᱟᱫᱚ ᱟᱹᱠᱤᱱ ᱡᱟᱦᱟᱸ ᱛᱤᱱᱟᱹᱜ ᱨᱮᱦᱚᱸ ᱛᱤᱱᱟᱹᱜ 25 ᱥᱮᱨᱢᱟ ᱜᱮ ᱟᱹᱠᱤᱱᱟᱜ ᱡᱤᱵᱚᱱ ᱠᱤᱱ ᱛᱟᱦᱮᱸ ᱞᱮᱱᱟ᱾ ᱚᱱᱟ ᱵᱷᱤᱛᱨᱤ ᱚᱱᱠᱟ ᱠᱤᱱ ᱠᱟᱹᱢᱤ ᱦᱚᱴᱚ ᱟᱠᱟᱫᱼᱟ, ᱡᱮᱢᱚᱱ ᱟᱵᱚᱣᱟᱜ ᱱᱤᱱᱟᱹᱜ ᱵᱚᱭᱮᱥ ᱦᱩᱭᱩᱜ ᱠᱟᱱ ᱨᱮᱦᱚᱸ ᱱᱤᱛ ᱦᱟᱹᱨᱤᱡ ᱚᱱᱠᱟᱱᱟᱜ ᱟᱵᱚ ᱞᱟᱹᱜᱤᱫ, ᱟᱵᱚ ᱥᱟᱶᱛᱟ ᱞᱟᱹᱜᱤᱫ ᱪᱮᱫ ᱦᱚᱸ ᱟᱹᱣᱨᱤ ᱵᱚᱱ ᱠᱟᱹᱢᱤᱭᱟ ᱞᱮᱠᱟᱧ ᱵᱩᱡᱷᱟᱹᱣᱮᱫᱼᱟ᱾ ᱟᱫᱚ ᱡᱟᱦᱟᱸ ᱛᱤᱱᱟᱹᱜ ᱥᱚᱢᱚᱭ ᱟᱹᱠᱤᱱ ᱠᱤᱱ ᱠᱟᱹᱢᱤ ᱦᱚᱨᱟ ᱠᱤᱱ ᱫᱚᱦᱚ ᱦᱚᱴᱚ ᱠᱟᱜ ᱱᱚᱣᱟ ᱫᱷᱟᱹᱨᱛᱤ ᱨᱮ, ᱚᱱᱟ ᱵᱤᱨ ᱞᱮᱠᱟ ᱠᱤᱱ ᱛᱤᱸᱜᱩ ᱟᱠᱟᱫ ᱱᱚᱣᱟ ᱫᱷᱟᱹᱨᱛᱤ ᱨᱮ, ᱟᱫᱚ ᱟᱵᱚ ᱦᱚᱸ ᱡᱟᱦᱟᱸ ᱛᱤᱱᱟᱹᱜ ᱢᱮᱱᱟᱜ ᱵᱚᱱᱟ ᱱᱤᱛ, ᱟᱵᱚ ᱵᱚᱱ ᱪᱷᱩᱴᱟᱹᱣᱟ᱾ ᱡᱟᱦᱟᱸ ᱞᱮᱠᱟ ᱱᱚᱜᱼᱚ ᱱᱚᱝᱠᱟ ᱠᱚ ᱨᱮᱡᱮᱫ ᱵᱚᱱᱟ ᱪᱷᱟᱹᱛᱤᱠ ᱠᱚ, ᱟᱵᱚ ᱚᱱᱟ ᱜᱩᱨᱢᱩᱥᱟᱹᱱᱤ ᱚᱧᱪᱚᱞ ᱠᱟᱛᱷᱟ ᱵᱚᱱ ᱪᱤᱱᱛᱟᱹ ᱞᱮᱠᱷᱟᱱ ᱟᱹᱰᱤ ᱫᱩᱠ ᱨᱮᱱᱟᱜ ᱠᱟᱛᱷᱟ ᱠᱟᱱᱟ᱾ ᱱᱚᱰᱮ ᱠᱷᱟᱹᱞᱤ ᱪᱷᱟᱹᱛᱤᱠ ᱠᱚᱠᱚ ᱠᱷᱟᱹᱞᱤ ᱩᱞᱴᱟᱹ ᱯᱩᱞᱴᱟᱹ ᱢᱟᱱᱮ ᱜᱟᱲᱟ ᱜᱩᱢᱴᱟᱹᱣᱮᱫ ᱵᱚᱱᱟ ᱠᱚ, ᱡᱮ ᱟᱵᱚᱣᱟᱜ ᱚᱱᱟ ᱫᱚ ᱟᱹᱭᱫᱟᱹᱨ ᱪᱮᱫ ᱦᱚᱸ ᱵᱟᱭ ᱦᱩᱭ ᱫᱟᱲᱮᱭᱟᱜ ᱠᱟᱱᱟ, ᱡᱮ ᱟᱠᱚ ᱠᱚᱠᱚ ᱮᱱᱮᱡᱮᱫ ᱵᱚᱱᱟ᱾ ᱟᱵᱚ ᱵᱟᱠᱷᱟᱱ ᱟᱵᱚ ᱩᱱᱟᱹᱜ ᱵᱷᱳᱞᱟ ᱵᱷᱳᱞᱤ ᱥᱟᱱᱛᱟᱲ ᱢᱮᱱᱟᱜ ᱵᱚᱱᱟ ᱱᱚᱣᱟ ᱫᱤᱥᱚᱢ ᱨᱮ, ᱱᱚᱰᱮ ᱵᱟᱡᱟᱨ ᱪᱮᱛᱟᱱ ᱨᱮ ᱡᱟᱦᱟᱸ ᱛᱤᱱᱟᱹᱜ ᱢᱮᱱᱟᱜ ᱠᱚ ᱩᱱᱠᱩ ᱜᱮᱠᱚ ᱮᱱᱮᱡ ᱥᱮᱨᱮᱧ ᱵᱚᱱᱟ᱾ ᱟᱫᱚ ᱟᱵᱚ ᱫᱚ ᱱᱤᱛ ᱫᱚ ᱱᱤᱡᱮ ᱱᱤᱡᱮ ᱵᱚᱱ ᱩᱭᱦᱟᱹᱨᱚᱜ ᱢᱟ, ᱟᱵᱚᱣᱟᱜ ᱦᱟᱥᱟ ᱵᱷᱟᱥᱟ ᱡᱟᱹᱛᱤ, ᱟᱨ ᱟᱵᱚ ᱛᱮᱜᱮ ᱡᱩᱫᱤ ᱚᱠᱟ ᱞᱮᱠᱟ ᱵᱟᱵᱚ ᱱᱚᱣᱟ ᱦᱚᱨ ᱰᱟᱦᱟᱨ ᱵᱚᱱ ᱵᱟᱵᱚ ᱛᱤᱭᱳᱜ ᱡᱚᱝᱟ, ᱮᱱᱠᱷᱟᱱ ᱟᱵᱚ ᱞᱟᱹᱜᱤᱫ ᱫᱚ ᱟᱹᱰᱤ ᱚᱥᱩᱵᱤᱫᱷᱟ, ᱟᱹᱰᱤ ᱮᱴᱠᱮᱴᱚᱬᱮ ᱦᱤᱡᱩᱜᱼᱟ ᱟᱜᱟᱢ ᱫᱤᱱ ᱨᱮ᱾ ᱟᱫᱚ ᱥᱟᱱᱟᱢ ᱠᱚᱴᱷᱮᱱ ᱱᱮᱦᱚᱨᱚᱜ ᱟᱹᱧ ᱡᱮ ᱱᱚᱜᱼᱚ ᱱᱚᱝᱠᱟ ᱠᱟᱹᱢᱤ ᱦᱚᱨᱟ ᱛᱮᱦᱮᱧ ᱱᱚᱜᱼᱚ ᱱᱚᱝᱠᱟ ᱢᱟᱭᱤᱱᱥ ᱱᱚᱰᱮ ᱮᱲᱮᱭᱮᱫ ᱵᱚᱱᱟᱭ᱾ ᱡᱟᱦᱟᱸ ᱞᱮᱠᱟ ᱜᱚᱢᱠᱮ ᱛᱟᱹᱠᱤᱱ ᱠᱤᱱ ᱢᱮᱱ ᱠᱟᱫᱟ, ᱯᱷᱤᱯᱛᱷ ᱥᱤᱰᱩᱞ ᱮᱨᱤᱭᱟ ᱠᱟᱱᱟ, ᱚᱱᱟ ᱢᱟ ᱟᱹᱰᱤ ᱥᱟᱹᱨᱤ ᱠᱟᱛᱷᱟ ᱠᱟᱱᱟ᱾ ᱟᱵᱚᱣᱟᱜ ᱠᱟᱛᱷᱟ, ᱟᱵᱚᱣᱟᱜ ᱟᱪᱟᱨ ᱵᱤᱪᱟᱨ ᱛᱮ ᱱᱚᱣᱟ ᱠᱟᱛᱷᱟ ᱪᱟᱞᱟᱜᱼᱟ ᱩᱛᱷᱟᱹᱝ᱾ ᱵᱮᱠᱞᱟ ᱠᱚ ᱚᱱᱟ ᱥᱚᱨᱠᱟᱨ ᱵᱟᱭ ᱢᱟᱱᱟᱣ ᱵᱟᱛᱟᱣᱮᱫᱼᱟ, ᱪᱮ ᱱᱩᱠᱩ ᱚᱱᱠᱟᱱ ᱠᱚ ᱫᱚᱞᱟᱞ ᱠᱚ ᱢᱮᱱᱟᱜ ᱠᱚᱣᱟ ᱡᱟᱦᱟᱸ ᱯᱷᱚᱲᱚ ᱨᱮ ᱟᱵᱚ ᱠᱚ ᱞᱮᱵᱮᱫ ᱞᱟᱯᱟ ᱞᱩᱸᱰᱟᱹᱭᱮᱫ ᱵᱚᱱᱟ᱾ ᱟᱫᱚ ᱵᱟᱝ ᱛᱟᱦᱮᱸ, ᱱᱚᱣᱟ ᱠᱚ ᱵᱟᱝ ᱦᱩᱭᱩᱜ ᱫᱚᱨᱠᱟᱨ᱾ ᱟᱫᱚ ᱟᱵᱚᱣᱟᱜ ᱚᱱᱟ ᱩᱭᱦᱟᱹᱨ ᱟᱨ ᱚᱱᱟ ᱪᱤᱨᱜᱟᱹᱞ ᱴᱷᱤᱠ ᱵᱟᱵᱚ ᱦᱩᱭ ᱟᱠᱟᱱᱟ ᱯᱟᱞᱮ, ᱛᱮᱦᱮᱧ ᱱᱤᱱᱟᱹᱜ ᱦᱚᱲ ᱵᱚᱱ ᱡᱟᱨᱣᱟ ᱟᱠᱟᱱᱟ, ᱪᱮ ᱠᱟᱛᱷᱟ ᱠᱚ ᱚᱱᱠᱟ ᱵᱟᱭ ᱯᱟᱥᱱᱟᱣ ᱫᱟᱲᱮᱭᱟᱫᱟ, ᱡᱟᱦᱟᱸ ᱴᱷᱤᱠ ᱥᱚᱢᱚᱭ ᱨᱮ ᱵᱟᱵᱚ ᱡᱟᱨᱣᱟ ᱟᱠᱟᱫ, ᱪᱮ ᱪᱮᱫ ᱞᱮᱠᱟ᱾ ᱟᱫᱚ ᱟᱹᱰᱤ ᱫᱩᱠ ᱨᱮᱱᱟᱜ ᱦᱚᱸ ᱠᱟᱛᱷᱟ ᱠᱟᱱᱟ᱾ ᱟᱫᱚ ᱡᱮᱢᱚᱱ ᱦᱤᱡᱩᱜ ᱠᱟᱱ ᱫᱤᱱ ᱨᱮ ᱚᱱᱠᱟ ᱥᱟᱭ ᱥᱟᱭ ᱡᱚᱛᱚ ᱦᱚᱲ ᱵᱚᱱ ᱡᱟᱨᱣᱟᱜ ᱢᱟ᱾ ᱟᱵᱚᱣᱟᱜ ᱦᱟᱥᱟ, ᱟᱵᱚᱣᱟᱜ ᱫᱤᱥᱚᱢ ᱠᱟᱱᱟ, ᱟᱵᱚᱣᱟᱜ ᱨᱟᱡᱽ ᱠᱟᱱᱟ᱾ ᱟᱵᱚ ᱛᱩᱞᱩᱡ ᱢᱟᱱᱮ ᱟᱹᱫᱤᱢ ᱦᱚᱲ ᱠᱟᱱᱟ ᱵᱚᱱ᱾ ᱟᱨ ᱟᱹᱫᱤᱢ ᱦᱚᱲᱟᱜ ᱡᱤᱱᱤᱥ ᱨᱮ ᱡᱩᱫᱤ ᱮᱴᱟᱜ ᱦᱚᱲ ᱠᱚ ᱟᱵᱚ ᱵᱚᱱ ᱞᱟᱯᱟ ᱞᱩᱸᱰᱟᱹ ᱠᱟᱛᱮ ᱠᱚ ᱡᱩᱫᱤ ᱵᱚᱱ ᱞᱮᱵᱮᱫ ᱯᱟᱨᱚᱢ ᱵᱚᱱᱟ, ᱟᱠᱚᱣᱟᱜ ᱟᱹᱭᱫᱟᱹᱨ ᱠᱚ ᱫᱮᱠᱷᱟᱣ ᱠᱷᱟᱱ ᱟᱹᱰᱤ ᱟᱹᱰᱤ ᱫᱩᱠ ᱨᱮᱱᱟᱜ ᱠᱟᱱᱟ᱾ ᱟᱫᱚ ᱥᱟᱱᱟᱢ ᱠᱷᱮᱨᱣᱟᱲ ᱵᱚᱭᱦᱟ ᱵᱚᱦᱤᱱ ᱠᱚ, ᱥᱟᱱᱟᱢ ᱟᱹᱫᱤᱵᱟᱹᱥᱤ ᱴᱷᱮᱱ ᱤᱧ ᱱᱮᱦᱚᱨᱚᱜᱼᱟ ᱡᱮ ᱱᱚᱜᱼᱚ ᱱᱚᱝᱠᱟ ᱠᱟᱹᱢᱤ ᱦᱚᱨᱟ ᱛᱮᱦᱮᱧ ᱟᱹᱰᱤ ᱪᱮᱦᱨᱟ ᱟᱠᱟᱱᱟ᱾ ᱟᱹᱞᱤᱧ ᱡᱟᱦᱳ ᱢᱤᱫᱴᱟᱝ ᱠᱟᱹᱢᱤ ᱦᱚᱨᱟ ᱛᱟᱦᱮᱸ ᱞᱮᱱᱟ ᱢᱮᱱᱛᱮ ᱞᱮᱴ ᱮᱱᱟᱞᱤᱧ, ᱤᱠᱟᱹ ᱞᱤᱧ ᱠᱷᱚᱡᱚᱜ ᱠᱟᱱᱟ᱾ ᱟᱫᱚ ᱛᱮᱦᱮᱧ ᱱᱚᱜᱼᱚ ᱱᱟ ᱜᱮ ᱦᱟᱸᱜ ᱩᱨᱟᱹ ᱞᱮᱱᱟ᱾ ᱥᱟᱶᱛᱮ ᱟᱨ ᱚᱱᱟ ᱚᱠᱟ ᱞᱮᱠᱟᱛᱮ ᱦᱟᱸᱰᱮ ᱵᱤᱨᱥᱟ ᱢᱩᱱᱰᱟ ᱟᱹᱠᱤᱱᱟᱜ ᱛᱷᱟᱯᱚᱱ ᱡᱟᱦᱟᱸ ᱨᱮ ᱠᱚᱨᱟᱣ ᱟᱠᱟᱱᱟ, ᱚᱱᱟ ᱦᱚᱸ ᱟᱹᱰᱤ ᱫᱩᱠ ᱨᱮᱱᱟᱜ ᱠᱟᱛᱷᱟ᱾ ᱩᱱᱤ ᱢᱤᱫᱴᱟᱝ ᱫᱚᱠᱟᱱ ᱟᱠᱟᱫᱼᱟᱭ, ᱚᱱᱟ ᱫᱚᱠᱟᱱ ᱚᱱᱠᱟ ᱫᱚᱠᱟᱱ ᱟᱠᱟᱫ ᱪᱮ ᱡᱟᱦᱟᱸ ᱯᱷᱚᱲᱚ ᱨᱮ ᱚᱱᱟ ᱫᱚ ᱪᱮᱫ ᱪᱮᱛᱟᱱ ᱨᱮ ᱚᱱᱟ ᱦᱚᱸ ᱜᱚᱨᱚᱡᱽ ᱵᱟᱝᱟ᱾ ᱪᱷᱟᱹᱛᱤᱠ ᱧᱮᱞ ᱥᱮ ᱚᱱᱟ ᱪᱮᱛᱟᱱ ᱨᱮ ᱦᱟᱱᱮ ᱰᱟᱹᱵᱩᱭ ᱫᱚᱦᱚ ᱟᱠᱟᱫᱼᱟᱭ, ᱪᱮᱫ ᱵᱚᱨᱟᱭ ᱫᱚᱦᱚ ᱟᱠᱟᱫᱼᱟᱭ᱾ ᱱᱚᱰᱮ ᱟᱵᱚ ᱵᱷᱚᱜᱚᱵᱟᱱ ᱵᱤᱨᱥᱟ ᱢᱩᱱᱰᱟ ᱡᱚᱭᱚᱱᱛᱤ, ᱢᱟᱱᱮ ᱵᱷᱚᱜᱚᱵᱟᱱ ᱢᱤᱫᱴᱟᱝ ᱧᱩᱛᱩᱢᱟᱱ ᱩᱱᱟᱹᱜ ᱵᱤᱨᱟᱱ ᱦᱚᱲ ᱟᱵᱚᱣᱟᱜ ᱪᱮᱛᱟᱱ ᱨᱮ ᱚᱱᱮ ᱚᱱᱠᱟ ᱠᱚ ᱟᱪᱟᱨ ᱱᱟᱪᱟᱨ ᱠᱚ ᱵᱮᱵᱚᱦᱟᱨᱮᱫᱼᱟ᱾ ᱥᱟᱶᱛᱮ ᱛᱮᱦᱮᱧ ᱥᱚᱨᱠᱟᱨᱮ ᱢᱮᱱᱮᱫᱼᱟ ᱡᱮ ᱡᱚᱱᱚᱡᱟᱛᱤ ᱜᱚᱣᱨᱚᱵ ᱫᱤᱵᱚᱥ, ᱚᱱᱟ ᱦᱩᱭᱩᱜ ᱠᱟᱱᱟ ᱟᱹᱰᱤ ᱫᱩᱠ ᱨᱮᱱᱟᱜ ᱠᱟᱛᱷᱟ᱾ ᱟᱫᱚ ᱡᱟᱦᱳᱠ, ᱟᱨ ᱵᱟᱹᱲᱛᱤ ᱠᱟᱛᱷᱟ ᱵᱟᱹᱞᱤᱧ ᱢᱮᱱᱟ᱾ ᱱᱚᱜᱼᱚ ᱱᱚᱝᱠᱟ ᱠᱟᱹᱢᱤ ᱦᱚᱨᱟ ᱨᱮ ᱡᱚᱛᱚ ᱟᱵᱚᱣᱟᱜ ᱥᱟᱶᱛᱟ ᱨᱮᱱᱟᱜ ᱠᱟᱹᱢᱤ ᱦᱚᱨᱟ ᱨᱮᱫᱚ ᱡᱚᱛᱚ ᱦᱚᱲ ᱢᱟᱱᱮ ᱠᱟᱛᱷᱟ ᱥᱮᱴᱮᱨᱮᱱ ᱠᱷᱟᱱ ᱫᱟᱹᱲ ᱥᱮᱴᱮᱨᱚᱜᱼᱟ ᱵᱚᱱ ᱟᱵᱚ ᱫᱩᱜ ᱞᱟᱹᱜᱤᱫ᱾ ᱟᱨ ᱵᱟᱹᱲᱛᱤ ᱠᱟᱛᱷᱟ ᱵᱟᱹᱞᱤᱧ ᱢᱮᱱᱟ, ᱟᱹᱞᱤᱧᱟᱜ ᱱᱚᱰᱮ ᱠᱷᱟᱴᱚ ᱢᱟᱪᱷᱟ ᱠᱚᱧ ᱠᱮᱪᱮᱫᱟ᱾ ᱥᱟᱱᱟᱢ ᱠᱚᱜᱮ ᱡᱚᱦᱟᱨ᱾ ᱜᱚᱢᱠᱮ ᱡᱚᱦᱟᱨ ᱜᱮ᱾ ᱡᱚᱦᱟᱨ ᱜᱮ᱾ ᱜᱚᱢᱠᱮ, ᱢᱟᱥᱮ ᱟᱹᱵᱤᱱᱟᱜ ᱩᱯᱨᱩᱢ ᱥᱟᱶᱛᱮ ᱛᱮᱦᱮᱧᱟᱜ ᱢᱟᱦᱟ ᱢᱟᱹᱦᱤᱛ ᱤᱫᱤ ᱠᱟᱛᱮ ᱵᱤᱱ ᱨᱚᱲ ᱧᱚᱜᱟ᱾ ᱟᱹᱞᱤᱧ ᱫᱚᱞᱤᱧ ᱦᱩᱭᱩᱜ ᱠᱟᱱᱟ ᱢᱟᱨᱮ ᱥᱚᱨᱯᱚᱧᱪ, ᱢᱟᱨᱟᱝ ᱦᱟᱸᱥᱫᱟ ᱡᱤᱯᱤ᱾ ᱟᱨ ᱧᱩᱛᱩᱢ ᱛᱟᱹᱞᱤᱧ ᱫᱚ ᱥᱩᱨᱮᱥ ᱥᱚᱨᱮᱱ᱾ ᱟᱨ ᱱᱚᱣᱟ ᱵᱤᱨᱥᱟ ᱢᱩᱱᱰᱟ ᱠᱚᱢᱤᱴᱤ ᱨᱤᱱᱤᱡ ᱟᱹᱞᱤᱧ ᱦᱚᱸ ᱢᱤᱫᱴᱟᱝ ᱥᱚᱵᱷᱭᱚ ᱜᱮ᱾ ᱡᱟᱦᱳ, ᱛᱮᱦᱮᱧ ᱫᱚ ᱵᱷᱟᱨᱚᱛ ᱡᱟᱠᱟᱛ ᱨᱮ ᱡᱟᱦᱟᱸ ᱨᱮᱜᱮ ᱦᱩᱭᱩᱜ ᱠᱟᱱ, ᱛᱮᱦᱮᱧ ᱵᱤᱨ ᱵᱤᱨᱥᱟ ᱛᱤᱠᱤᱱᱟᱜ ᱡᱟᱱᱟᱢ ᱢᱟᱦᱟ, 150 ᱥᱮᱨᱢᱟ ᱯᱩᱨᱟᱹᱣ ᱡᱟᱱᱟᱢ ᱢᱟᱦᱟ ᱛᱮᱦᱮᱧ ᱫᱚ ᱯᱟᱞᱚᱱᱚᱜ ᱠᱟᱱᱟ᱾ ᱚᱱᱟᱛᱮ ᱟᱵᱚ ᱦᱚᱸ ᱱᱚᱰᱮ ᱵᱚ ᱯᱟᱞᱚᱱᱮᱫᱼᱟ᱾ ᱠᱷᱟᱹᱞᱤ ᱯᱟᱞᱚᱱ ᱥᱩᱢᱩᱝ ᱞᱮᱠᱷᱟᱱ ᱫᱚ ᱵᱟᱭ ᱦᱩᱭᱩᱜᱼᱟ᱾ ᱛᱚ ᱵᱤᱨᱥᱟ ᱢᱩᱱᱰᱟ ᱛᱟᱹᱠᱤᱱ ᱡᱟᱦᱟᱸ ᱦᱚᱨ ᱰᱟᱦᱟᱨ ᱠᱤᱱ ᱵᱮᱱᱟᱣ ᱞᱟᱜᱼᱟ, ᱚᱱᱟ ᱰᱟᱦᱟᱨ ᱛᱮ ᱡᱮᱢᱚᱱ ᱵᱚ ᱟᱵᱚ ᱛᱟᱲᱟᱢᱟ, ᱚᱱᱟ ᱟᱹᱞᱤᱧ ᱫᱚᱞᱤᱧ ᱞᱟᱹᱭᱮᱫᱼᱟ᱾ ᱵᱤᱨᱥᱟ ᱢᱩᱱᱰᱟ ᱛᱟᱹᱠᱤᱱᱟᱜ ᱡᱟᱱᱟᱢ ᱢᱟᱦᱟ, ᱵᱤᱨᱥᱟ ᱢᱩᱱᱰᱟ ᱚᱠᱟ ᱨᱮᱠᱤᱱ ᱡᱟᱱᱟᱢ ᱞᱮᱱᱟ, ᱚᱠᱚᱭ ᱠᱤᱱ ᱟᱭᱳ ᱵᱟᱵᱟ, ᱚᱱᱟ ᱠᱚᱫᱚ ᱡᱚᱛᱚ ᱜᱮᱵᱚ ᱵᱟᱲᱟᱭᱟ, ᱚᱱᱟ ᱠᱚᱫᱚ ᱵᱟᱹᱞᱤᱧ ᱢᱮᱱᱟ᱾ ᱟᱹᱞᱤᱧ ᱫᱚᱞᱤᱧ ᱞᱟᱹᱭᱮᱫᱼᱟ ᱡᱮ ᱛᱮᱦᱮᱧ ᱵᱷᱟᱨᱚᱛ ᱫᱤᱥᱚᱢ ᱨᱮ ᱥᱟᱥᱟᱝ ᱠᱟᱴᱟ ᱠᱚᱜᱮ ᱦᱮᱡ ᱠᱟᱛᱮ ᱟᱵᱚ ᱠᱚ ᱥᱟᱥᱚᱱ ᱟᱠᱟᱫ ᱵᱚᱱᱟ᱾ ᱡᱮᱛᱮ ᱵᱮᱲᱮ ᱤᱥᱴ ᱤᱱᱰᱤᱭᱟ ᱠᱳᱢᱯᱟᱱᱤ ᱦᱮᱡ ᱮᱱᱟᱭ ᱵᱷᱟᱨᱚᱛ ᱫᱤᱥᱚᱢ ᱛᱮ ᱵᱮᱯᱟᱨ ᱞᱟᱜᱟᱫ, ᱤᱱ ᱡᱚᱦᱚᱜ ᱢᱟᱲᱟᱝ ᱨᱟᱡᱟ ᱠᱚᱭ ᱥᱟᱵ ᱠᱮᱫ ᱠᱚᱣᱟ, ᱡᱚᱢᱤᱫᱟᱨ ᱠᱚᱭ ᱥᱟᱵ ᱠᱮᱫ ᱠᱚᱣᱟ, ᱚᱱᱠᱟᱛᱮ ᱵᱟᱹᱭ ᱵᱟᱹᱭ ᱛᱮ ᱛᱟᱭᱚᱢ ᱫᱚ ᱟᱵᱚ ᱯᱨᱚᱡᱟ ᱠᱚᱭ ᱥᱟᱥᱚᱱ ᱠᱮᱫ ᱵᱚᱱᱟ, ᱥᱳᱥᱚᱱ ᱠᱮᱫ ᱵᱚᱱᱟ᱾ ᱡᱟᱦᱟᱸᱭᱟᱜ ᱤᱪᱪᱷᱟ, ᱮᱨᱟ ᱢᱤᱥᱨᱟ ᱵᱚᱭᱦᱟ ᱵᱚᱦᱤᱱ ᱪᱮᱛᱟᱱ ᱨᱮ ᱚᱛᱛᱟᱪᱟᱨ ᱠᱚ ᱪᱟᱹᱞᱩ ᱠᱮᱜᱼᱟ ᱤᱝᱨᱮᱡᱽ ᱠᱚ᱾ ᱩᱱᱠᱩᱣᱟᱜ ᱚᱠᱟ ᱞᱮᱠᱟᱨᱮ ᱟᱵᱚᱣᱟᱜ ᱢᱟᱹᱱ ᱤᱡᱽᱡᱚᱛ ᱵᱟᱧᱪᱟᱣᱟ, ᱟᱵᱚᱣᱟᱜ ᱫᱷᱚᱱ ᱥᱚᱢᱯᱚᱛᱤ ᱵᱟᱧᱪᱟᱣᱟ, ᱚᱲᱟᱜ ᱠᱚᱨᱮ ᱠᱷᱚᱱ ᱥᱤᱢ, ᱥᱩᱠᱨᱤ, ᱰᱟᱹᱝᱨᱤ, ᱢᱮᱨᱚᱢ ᱠᱚ ᱚᱨ ᱤᱫᱤ ᱠᱟᱛᱮ ᱠᱚ ᱡᱚᱢᱮᱫ ᱠᱚ ᱛᱟᱦᱮᱸᱫ, ᱯᱩᱭᱥᱟᱹ ᱯᱚᱛᱨᱚ ᱵᱟᱝ ᱮᱢ ᱠᱟᱛᱮ ᱟᱵᱚ ᱵᱚ ᱦᱟᱨᱟ ᱠᱚᱣᱟ, ᱩᱱᱠᱩ ᱨᱮᱡ ᱠᱟᱛᱮ ᱠᱚ ᱡᱚᱢᱮᱫ ᱠᱚ ᱛᱟᱦᱮᱸᱫ᱾ ᱚᱠᱚᱭ? ᱩᱱᱠᱩ ᱤᱝᱨᱮᱡᱽ ᱥᱚᱨᱠᱟᱨ, ᱩᱱᱠᱩ ᱠᱟᱨᱵᱟᱨᱤ ᱦᱮᱡ ᱠᱟᱛᱮ ᱩᱱᱠᱩ ᱤᱱ ᱡᱚᱦᱚᱜ ᱱᱚᱰᱮ ᱥᱚᱨᱠᱟᱨ ᱠᱚ ᱵᱮᱱᱟᱣ, ᱱᱩᱠᱩ ᱟᱵᱚ ᱪᱮᱛᱟᱱ ᱨᱮ ᱥᱟᱥᱚᱱ ᱠᱚ ᱪᱟᱹᱞᱩ ᱠᱮᱜᱼᱟ, ᱨᱟᱡᱽ ᱠᱚ ᱵᱮᱱᱟᱣ ᱮᱱᱟ᱾ ᱛᱚ ᱚᱱᱠᱟ ᱜᱮ ᱛᱮᱦᱮᱧ ᱟᱵᱚ ᱫᱤᱥᱚᱢ ᱨᱮ ᱟᱵᱚ ᱩᱱᱟᱹᱜ ᱟᱹᱫᱤᱵᱟᱹᱥᱤ ᱵᱮᱱᱟᱣ ᱠᱟᱱᱟ, ᱛᱮᱦᱮᱧ ᱡᱟᱦᱟᱸ ᱫᱤᱥᱚᱢ ᱵᱮᱱᱟᱣ ᱟᱠᱟᱱᱟ, ᱟᱹᱛᱩ ᱫᱤᱥᱚᱢ ᱵᱮᱱᱟᱣ ᱟᱠᱟᱱᱟ, ᱱᱚᱣᱟ ᱫᱚ ᱟᱵᱚ ᱟᱹᱫᱤᱵᱟᱹᱥᱤ ᱦᱚᱲ ᱜᱮᱵᱚ ᱵᱮᱱᱟᱣ ᱟᱠᱟᱫ᱾ ᱚᱠᱟᱨᱮ ᱠᱷᱟᱲᱭᱟᱭ ᱵᱮᱱᱟᱣ ᱟᱠᱟᱫ, ᱚᱠᱟᱨᱮ ᱢᱩᱱᱰᱟᱭ ᱵᱮᱱᱟᱣ ᱟᱠᱟᱫ, ᱚᱠᱟ ᱥᱟᱱᱛᱟᱲ ᱵᱮᱱᱟᱣ ᱟᱠᱟᱫ, ᱚᱠᱟ ᱞᱟᱲᱠᱟᱭ ᱵᱮᱱᱟᱣ ᱟᱠᱟᱫ, ᱚᱠᱟᱨᱮ ᱵᱤᱨ ᱦᱚᱲ ᱠᱚ ᱵᱮᱱᱟᱣ ᱟᱠᱟᱫ᱾ ᱱᱚᱝᱠᱟ ᱟᱹᱛᱩ ᱫᱤᱥᱚᱢ ᱛᱮᱦᱮᱧ ᱡᱟᱦᱟᱸ ᱨᱮ ᱵᱮᱱᱟᱣ ᱟᱠᱟᱱᱟ, ᱚᱸᱰᱮ ᱫᱚ ᱟᱵᱚ ᱜᱮᱵᱚ ᱵᱮᱱᱟᱣ ᱟᱠᱟᱫ᱾ ᱟᱵᱚ ᱜᱮ ᱵᱤᱨ ᱵᱩᱨᱩ ᱢᱟᱜ ᱴᱟᱺᱰᱤ ᱠᱟᱛᱮ ᱵᱚ ᱵᱮᱱᱟᱣ ᱟᱠᱟᱫ ᱟᱹᱫᱤᱵᱟᱹᱥᱤ ᱦᱚᱲ᱾ ᱟᱹᱫᱤᱵᱟᱹᱥᱤ ᱢᱟᱱᱮ ᱫᱚ ᱱᱚᱰᱮᱱ ᱢᱟᱨᱮ ᱚᱫᱷᱤᱵᱟᱹᱥᱤ ᱵᱷᱟᱨᱚᱛ ᱵᱚᱨᱥᱚ ᱨᱮ᱾ ᱟᱵᱚ ᱫᱚ ᱵᱚᱱ ᱠᱷᱩᱸᱴᱟ ᱠᱟᱹᱴᱤ ᱦᱚᱲ ᱵᱷᱟᱨᱚᱛ ᱵᱚᱨᱥᱚ ᱨᱮ, ᱠᱤᱱᱛᱩ ᱟᱵᱚᱣᱟᱜ ᱠᱟᱛᱷᱟ ᱱᱚᱰᱮ ᱫᱚ ᱵᱟᱭ ᱪᱟᱹᱞᱩᱜ ᱠᱟᱱᱟ᱾ ᱛᱮᱦᱮᱧᱟᱜ ᱠᱟᱛᱷᱟᱧ ᱢᱮᱱᱟ, ᱛᱮᱦᱮᱧ ᱱᱚᱰᱮ ᱢᱤᱫᱴᱟᱝ ᱠᱳᱢᱯᱟᱱᱤ ᱦᱮᱡ ᱟᱠᱟᱱᱟ, ᱩᱱᱤ ᱠᱳᱢᱯᱟᱱᱤ ᱦᱚᱸ ᱱᱚᱰᱮᱱᱤᱡ ᱫᱚ ᱵᱟᱝ ᱠᱟᱱᱟ, ᱩᱱᱤᱭᱟᱜ ᱨᱟᱡᱽ ᱪᱟᱹᱞᱩ ᱟᱠᱟᱱᱟ᱾ ᱟᱵᱚᱨᱮᱱ ᱦᱚᱲ ᱠᱚᱦᱚᱸ ᱟᱡᱟᱜ ᱯᱟᱹᱪᱷᱞᱟᱹ ᱨᱮᱠᱚ ᱛᱟᱲᱟᱢ ᱠᱟᱱᱟ᱾ ᱛᱮᱦᱮᱧ ᱱᱚᱣᱟ ᱟᱵᱚ 1993 ᱠᱷᱚᱱ ᱱᱚᱰᱮ ᱯᱟᱞᱚᱱ ᱟᱹᱜᱩ ᱟᱠᱟᱱᱟ, ᱮᱱᱦᱚᱸ ᱱᱚᱣᱟ ᱡᱟᱭᱜᱟ ᱨᱮᱡᱮᱫ ᱵᱚᱱᱟᱭ ᱟᱵᱚᱣᱟᱜ ᱵᱚᱸᱜᱟ ᱛᱷᱟᱱ ᱡᱟᱦᱮᱨ᱾ ᱡᱚᱛᱚ ᱦᱚᱲ ᱠᱚ ᱜᱚᱲᱚᱣᱟᱭ ᱠᱟᱱᱟ᱾ ᱱᱚᱰᱮ ᱜᱚᱨᱩ ᱢᱚᱭᱥᱟᱬ ᱨᱮ ᱟᱵᱚ ᱟᱹᱫᱤᱵᱟᱹᱥᱤ ᱠᱚ, ᱫᱤᱠᱩ ᱠᱚ ᱡᱟᱦᱟᱸ ᱵᱚ ᱢᱮᱱᱟᱜ ᱠᱚ, ᱠᱳᱢᱯᱟᱱᱤ ᱡᱟᱦᱟᱸᱭ ᱢᱮᱱᱟ ᱚᱱᱟ ᱠᱚ ᱟᱸᱡᱚᱢᱮᱜᱼᱟ᱾ ᱚᱱᱟ ᱢᱮᱱ ᱨᱮᱭᱟᱜ ᱢᱟᱱᱮ ᱫᱚ ᱵᱤᱨᱥᱟ ᱢᱩᱱᱰᱟ ᱫᱚ ᱚᱱᱟ ᱫᱚ ᱵᱟᱭ ᱢᱮᱱ ᱞᱟᱜᱼᱟ᱾ ᱵᱤᱨᱥᱟ ᱢᱩᱱᱰᱟ ᱫᱚ ᱢᱮᱱ ᱞᱟᱜᱼᱟ, ᱟᱵᱚᱣᱟᱜ ᱫᱤᱥᱚᱢ ᱨᱮ ᱟᱵᱚᱣᱟᱜ ᱨᱟᱡᱽ, ᱟᱵᱚ ᱡᱟᱦᱟᱸ ᱞᱮᱠᱟ ᱵᱚ ᱢᱮᱱᱟ ᱚᱱᱠᱟ, ᱟᱵᱚᱣᱟᱜ ᱡᱚᱞ ᱡᱚᱝᱜᱚᱞ ᱡᱚᱢᱤᱱ, ᱚᱱᱟ ᱫᱚ ᱟᱵᱚ ᱵᱟᱧᱪᱟᱣ ᱨᱮᱭᱟᱜ ᱚᱫᱷᱤᱠᱟᱨ᱾ ᱵᱤᱨᱥᱟ ᱢᱩᱱᱰᱟ ᱛᱟᱹᱠᱤᱱ ᱡᱟᱦᱟᱸ ᱞᱮᱠᱟ ᱫᱤᱥᱚᱢ ᱠᱷᱟᱹᱛᱤᱨ ᱠᱤᱱ ᱞᱟᱹᱲᱦᱟᱹᱭ ᱞᱟᱜᱼᱟ, ᱠᱚᱨ ᱠᱷᱟᱡᱽᱱᱟ ᱠᱷᱟᱹᱛᱤᱨ ᱠᱤᱱ ᱞᱟᱹᱲᱦᱟᱹᱭ ᱞᱟᱜᱼᱟ, ᱚᱱᱠᱟ ᱟᱵᱚ ᱦᱚᱸ ᱵᱮᱱᱟᱣ ᱫᱚᱨᱠᱟᱨ᱾ ᱟᱵᱚᱣᱟᱜ ᱦᱚᱠ, ᱟᱵᱚᱣᱟᱜ ᱫᱤᱥᱚᱢ ᱨᱮ ᱟᱵᱚᱣᱟᱜ ᱨᱟᱡᱽ ᱪᱟᱹᱞᱩᱜ ᱢᱟ᱾ ᱱᱤᱛᱚᱜ ᱱᱚᱰᱮ ᱧᱮᱞᱮᱫᱼᱟ ᱵᱚ, ᱦᱚᱞᱟ ᱟᱵᱚ ᱱᱚᱰᱮ ᱡᱮᱛᱮ ᱵᱮᱲᱟ ᱟᱭᱳᱡᱚᱱ ᱮᱫᱟ ᱵᱚ ᱵᱚᱸᱜᱟ ᱵᱩᱨᱩ ᱞᱟᱜᱟᱫ, ᱠᱳᱢᱯᱟᱱᱤ ᱦᱚᱞᱟ ᱱᱚᱰᱮ ᱜᱟᱹᱰᱤ ᱦᱟᱱᱛᱮ ᱱᱟᱛᱮ ᱚᱨ ᱯᱟᱥᱱᱟᱣ ᱠᱟᱛᱮ ᱫᱚᱦᱚ ᱟᱠᱟᱫ᱾ ᱛᱚ ᱱᱚᱰᱮ ᱟᱨ ᱚᱠᱚᱭ ᱦᱚᱸ ᱦᱚᱲ ᱵᱟᱹᱱᱩᱜ ᱠᱚᱣᱟ ᱱᱮᱛᱟ, ᱵᱷᱳᱴ ᱡᱚᱦᱚᱜ ᱠᱚ ᱱᱮᱛᱟ᱾ ᱱᱤᱛᱚᱜ ᱡᱮ ᱜᱚᱨᱩ ᱢᱚᱭᱥᱟᱬ ᱢᱤᱫᱴᱟᱝ ᱯᱷᱤᱞᱰ, ᱟᱹᱫᱤᱵᱟᱹᱥᱤ ᱦᱚᱲ ᱠᱚᱣᱟᱜ ᱮᱱᱮᱡ ᱥᱮᱨᱮᱧ ᱵᱟ ᱱᱚᱣᱟ ᱮᱞᱟᱠᱟ ᱦᱚᱲ ᱠᱚᱣᱟᱜ ᱢᱤᱫᱴᱟᱝ ᱮᱱᱮᱡ ᱥᱮᱨᱮᱧ ᱢᱤᱴᱤᱝ ᱥᱤᱴᱤᱝ ᱡᱟᱭᱜᱟ, ᱚᱱᱟ ᱫᱚᱦᱚ ᱞᱟᱜᱟᱫ ᱚᱠᱚᱭ ᱦᱚᱸ ᱵᱟᱠᱚ ᱨᱚᱲᱮᱫᱼᱟ᱾ ᱜᱟᱯᱟ ᱠᱚ ᱢᱮᱱᱟ ᱟᱞᱮ ᱫᱚ ᱥᱚᱢᱟᱡᱽ ᱥᱮᱵᱤ, ᱱᱚᱝᱠᱟᱱᱟᱜ ᱠᱟᱛᱷᱟ ᱠᱟᱱᱟ᱾ ᱛᱚ ᱵᱤᱨᱥᱟ ᱢᱩᱱᱰᱟ ᱫᱚ ᱚᱱᱟ ᱫᱚ ᱵᱟᱭ ᱢᱮᱱ ᱞᱟᱜᱼᱟ᱾ ᱵᱤᱨᱥᱟ ᱢᱩᱱᱰᱟ ᱫᱚᱭ ᱢᱮᱱ ᱞᱟᱜᱼᱟ, ᱟᱵᱚᱣᱟᱜ ᱫᱤᱥᱚᱢ, ᱟᱵᱚᱣᱟᱜ ᱨᱟᱡᱽ, ᱟᱵᱚᱣᱟᱜ ᱡᱚᱞ ᱡᱚᱝᱜᱚᱞ ᱡᱚᱢᱤᱱ ᱚᱠᱟ ᱞᱮᱠᱟ ᱵᱚ ᱫᱩᱜᱟ, ᱚᱱᱠᱟ ᱦᱤᱥᱟᱹᱵ ᱛᱮ ᱩᱱᱠᱤᱱ ᱫᱚᱠᱤᱱ ᱞᱟᱹᱲᱦᱟᱹᱭ ᱞᱟᱜᱼᱟ᱾ ᱩᱱ ᱡᱚᱦᱚᱜ ᱥᱚᱨᱠᱟᱨ ᱛᱟᱦᱮᱸ ᱠᱟᱱᱟ ᱤᱝᱨᱮᱡᱽ ᱥᱚᱨᱠᱟᱨ, ᱤᱝᱨᱮᱡᱽ ᱥᱚᱨᱠᱟᱨ ᱵᱤᱨᱳᱫᱷ ᱨᱮ ᱩᱱᱤ ᱫᱚᱭ ᱞᱟᱹᱲᱦᱟᱹᱭ ᱞᱟᱜᱼᱟ᱾ ᱟᱵᱚ ᱦᱚᱸ ᱱᱤᱛᱚᱜ ᱡᱟᱦᱟᱸᱭ ᱜᱮ ᱥᱚᱨᱠᱟᱨ ᱠᱚ, ᱳᱰᱤᱥᱟ ᱥᱚᱨᱠᱟᱨ ᱠᱤ ᱵᱷᱟᱨᱚᱛ ᱥᱚᱨᱠᱟᱨ, ᱟᱵᱚᱣᱟᱜ ᱡᱟᱭᱜᱟ ᱨᱮᱫᱚ ᱟᱵᱚ ᱨᱟᱡᱽ᱾ ᱱᱚᱰᱮ ᱯᱷᱤᱯᱛᱷ, ᱚᱱᱮ ᱮᱱᱟᱝ ᱥᱩᱫᱷᱟᱹ ᱵᱚᱞᱛᱮ ᱞᱟᱹᱭ ᱠᱮᱫ ᱞᱮᱠᱟ, ᱱᱚᱣᱟ ᱫᱚ ᱯᱷᱤᱯᱛᱷ ᱥᱤᱰᱩᱞ ᱮᱨᱤᱭᱟ᱾ ᱱᱚᱰᱮ ᱫᱚ ᱣᱤᱫᱟᱣᱩᱴ ᱯᱚᱞᱞᱤ ᱥᱚᱵᱷᱟ ᱛᱮ ᱪᱮ ᱜᱨᱟᱢ ᱥᱚᱵᱷᱟ ᱛᱮ ᱵᱮᱜᱟᱨ ᱫᱚ ᱱᱚᱰᱮ ᱫᱚ ᱪᱮᱫ ᱦᱚᱸ ᱵᱟᱭ ᱪᱮᱠᱟ ᱫᱟᱲᱮᱭᱟᱜᱼᱟ᱾ ᱡᱩᱫᱤ ᱱᱚᱰᱮ ᱥᱚᱨᱠᱟᱨ ᱠᱳᱢᱯᱟᱱᱤ ᱞᱤᱡ ᱮ ᱮᱢᱟ ᱫᱮᱭᱟ, ᱛᱤᱥ ᱯᱚᱞᱞᱤ ᱥᱚᱵᱷᱟ ᱠᱮᱜᱼᱟᱭ, ᱛᱤᱥ ᱮ ᱜᱨᱟᱢ ᱥᱚᱵᱷᱟ ᱠᱮᱜᱼᱟ, ᱚᱠᱚᱭ ᱠᱚ ᱛᱟᱦᱮᱸ ᱠᱟᱱᱟ ᱱᱚᱰᱮ, ᱥᱚᱨᱯᱚᱧᱪ ᱛᱟᱦᱮᱸ ᱠᱟᱱᱟᱭ ᱪᱮ ᱚᱠᱚᱭ ᱛᱟᱦᱮᱸ ᱠᱟᱱᱟᱭ, ᱚᱠᱟ ᱞᱮᱠᱟᱨᱮ ᱱᱚᱣᱟ ᱡᱟᱭᱜᱟᱭ ᱤᱫᱤᱭᱮᱜᱼᱟ? ᱚᱸᱰᱮ ᱤᱧ ᱠᱩᱞᱤ ᱥᱟᱱᱟᱧ ᱠᱟᱱᱟ, RI, ᱛᱚᱦᱥᱤᱞᱫᱟᱨ, ᱠᱚᱞᱮᱠᱴᱚᱨ, ᱥᱟᱵ ᱠᱚᱞᱮᱠᱴᱚᱨ ᱟᱨ ᱡᱟᱦᱟᱸᱭ ᱜᱮ ᱯᱨᱚᱥᱟᱥᱚᱱᱤᱠ, ᱟᱠᱚ ᱠᱚ ᱢᱮᱱᱟ ᱯᱷᱤᱯᱛᱷ ᱥᱤᱰᱩᱞ ᱮᱨᱤᱭᱟ ᱨᱮ ᱣᱤᱫᱟᱣᱩᱴ ᱯᱚᱞᱞᱤ ᱥᱚᱵᱷᱟ ᱛᱮ ᱡᱩᱫᱤ ᱦᱩᱭ ᱫᱟᱲᱮᱭᱟᱜᱼᱟ, ᱪᱮᱫ ᱞᱮᱠᱟᱨᱮ ᱮᱢᱟ ᱫᱮᱭᱟ ᱠᱚ ᱱᱚᱣᱟ ᱡᱟᱭᱜᱟ? ᱱᱚᱣᱟ ᱡᱟᱭᱜᱟ ᱫᱚ ᱟᱵᱚᱣᱟᱜ ᱡᱟᱭᱜᱟ᱾ ᱛᱮᱦᱮᱧ 32 ᱵᱚᱨᱥᱚ ᱦᱩᱭᱱᱟ ᱫᱚᱠᱷᱚᱞ ᱟᱵᱚᱣᱟᱜ ᱪᱟᱹᱞᱩ ᱟᱠᱟᱱᱟ᱾ ᱚᱸᱰᱮ ᱡᱚᱵᱚᱨᱡᱚᱥᱛᱤ ᱛᱟᱨ ᱛᱮ ᱮᱴᱮᱨ ᱟᱠᱟᱫ᱾ ᱛᱮᱦᱮᱧ ᱫᱚᱵᱚ ᱵᱚᱸᱜᱟ ᱵᱩᱨᱩᱭᱟ, ᱟᱜᱟᱢ ᱫᱤᱱ ᱨᱮ ᱵᱤᱨᱥᱟ ᱢᱩᱱᱰᱟ ᱡᱟᱦᱟᱸ ᱞᱮᱠᱟᱭ ᱞᱟᱹᱲᱦᱟᱹᱭ ᱞᱮᱫᱟ, ᱚᱱᱠᱟ ᱟᱵᱚ ᱞᱟᱹᱲᱦᱟᱹᱭ ᱦᱩᱭ ᱟᱵᱚᱱᱟ᱾ ᱱᱚᱰᱮ ᱫᱚ ᱡᱟᱹᱛᱤ ᱵᱷᱟᱹᱜᱤ ᱨᱮᱭᱟᱜ ᱠᱟᱛᱷᱟ ᱫᱚ ᱵᱟᱝ ᱠᱟᱱᱟ᱾ ᱟᱹᱫᱤᱵᱟᱹᱥᱤ ᱡᱟᱦᱟᱸ ᱜᱮ ᱢᱮᱱᱟᱜ ᱵᱚᱱᱟ, ᱳᱰᱤᱥᱟ ᱨᱮ 62 ᱯᱨᱚᱠᱟᱨ ᱟᱹᱫᱤᱵᱟᱹᱥᱤ, ᱵᱷᱟᱨᱚᱛ ᱵᱚᱨᱥᱚ ᱨᱮ 772 ᱟᱹᱫᱤᱵᱟᱹᱥᱤ᱾ ᱟᱵᱚ ᱟᱹᱫᱤᱵᱟᱹᱥᱤ ᱧᱩᱛᱩᱢ ᱛᱮ ᱡᱟᱦᱟᱸ ᱜᱮ ᱡᱩᱢᱤᱫ ᱦᱩᱭᱩᱜ ᱠᱟᱛᱷᱟ, ᱚᱱᱟ ᱦᱤᱥᱟᱹᱵ ᱛᱮ ᱱᱚᱰᱮ ᱵᱚᱱ ᱞᱟᱹᱲᱦᱟᱹᱭ ᱞᱮᱱᱟᱝ ᱜᱮ ᱟᱵᱚᱣᱟᱜ ᱦᱚᱠ ᱟᱹᱭᱫᱟᱹᱨᱤ ᱵᱚᱱ ᱧᱟᱢ ᱫᱟᱲᱮᱭᱟᱜᱼᱟ᱾ ᱚᱱᱟ ᱡᱩᱫᱤ ᱵᱟᱝ ᱵᱚ ᱠᱚᱨᱟᱣᱟ, ᱮᱱᱠᱷᱟᱱ ᱟᱜᱟᱢ ᱫᱤᱱ ᱨᱮ ᱟᱵᱚ ᱫᱚᱵᱚ ᱟᱫ ᱪᱟᱵᱟ ᱩᱛᱟᱹᱨᱚᱜᱼᱟ, ᱟᱫ ᱵᱚᱱᱟ ᱠᱚ᱾ ᱟᱵᱚᱨᱮᱱ ᱵᱚᱭᱦᱟ ᱢᱤᱥᱨᱟ ᱪᱮᱛᱟᱱ ᱨᱮ ᱚᱛᱛᱟᱪᱟᱨ ᱨᱮᱦᱚᱸ ᱠᱚ, ᱟᱵᱚ ᱪᱮᱫ ᱦᱚᱸ ᱵᱟᱵᱚ ᱢᱮᱱ ᱫᱟᱲᱮᱭᱟᱜᱼᱟ᱾ ᱛᱚᱵᱮ ᱱᱚᱜᱼᱚᱭ ᱡᱚᱛᱚ ᱜᱮᱵᱚ ᱟᱸᱡᱚᱢ ᱠᱮᱜᱼᱟ, ᱵᱷᱚᱜᱚᱵᱟᱱ ᱵᱤᱨᱥᱟ ᱢᱩᱱᱰᱟ ᱛᱤᱠᱤᱱᱟᱜ ᱡᱚᱭᱚᱱᱛᱤ ᱨᱮ ᱡᱟᱦᱟᱸ ᱴᱷᱟᱶ ᱨᱮ ᱛᱤᱸᱜᱩ ᱠᱟᱛᱮ ᱜᱚᱢᱠᱮ ᱛᱤᱠᱤᱱ ᱵᱟᱨ ᱠᱟᱛᱷᱟ ᱠᱤᱱ ᱨᱚᱲ ᱠᱮᱫ ᱪᱤᱠᱤᱱ ᱥᱚᱫᱚᱨ ᱥᱟᱢᱟᱝ ᱠᱮᱫ᱾ ᱱᱤᱛᱚᱜ ᱵᱚ ᱵᱟᱰᱟᱭ ᱡᱚᱝ ᱠᱟᱱᱟ, ᱡᱟᱦᱟᱸ ᱴᱷᱟᱶ ᱨᱮ ᱛᱤᱸᱜᱩ ᱠᱟᱛᱮ ᱜᱚᱢᱠᱮ ᱛᱤᱠᱤᱱ ᱵᱟᱨ ᱠᱟᱛᱷᱟ ᱠᱤᱱ ᱨᱚᱲ ᱠᱮᱫ ᱫᱚ, ᱚᱱᱟ ᱴᱷᱟᱶ, ᱚᱱᱟ ᱡᱟᱭᱜᱟ ᱱᱤᱛᱚᱜ ᱟᱹᱰᱤ ᱵᱤᱯᱚᱫ ᱨᱮ᱾ ᱵᱟᱝᱢᱟ ᱡᱟᱦᱟᱸᱭ ᱠᱷᱟᱫᱟᱱᱮ ᱦᱟᱛᱟᱣ ᱟᱠᱟᱫᱼᱟ, ᱩᱱᱤ ᱠᱷᱟᱫᱟᱱ ᱢᱟᱹᱞᱤᱠ ᱜᱮ ᱚᱱᱟ ᱵᱤᱨᱥᱟ ᱢᱩᱱᱰᱟ ᱵᱟᱵᱟ ᱛᱤᱠᱤᱱᱟᱜ ᱢᱚᱭᱫᱟᱱ, ᱡᱟᱭᱜᱟ, ᱴᱷᱟᱶ ᱦᱟᱲᱚᱯ ᱥᱟᱱᱟ ᱟᱠᱟᱫᱮᱭᱟ᱾ ᱚᱱᱟ ᱢᱮᱱᱛᱮᱜᱮ ᱥᱤᱨᱢᱤᱴ ᱨᱮᱱᱟᱜ ᱠᱷᱩᱱᱴᱤ ᱮᱢ ᱠᱟᱛᱮ ᱪᱮ ᱵᱤᱫ ᱠᱟᱛᱮ ᱛᱟᱨ ᱨᱮᱱᱟᱜ ᱡᱷᱟᱹᱱᱴᱤ ᱞᱟᱜᱟᱣ ᱟᱠᱟᱫᱼᱟᱭ, ᱡᱟᱦᱟᱸ ᱫᱚ ᱡᱚᱛᱚ ᱜᱮᱵᱚ ᱧᱮᱞ ᱡᱚᱝ ᱠᱟᱱᱟ᱾ ᱛᱚᱵᱮ ᱱᱚᱣᱟ ᱠᱟᱛᱷᱟ ᱢᱟ ᱱᱟᱦᱟᱜ ᱡᱚᱛᱚ ᱜᱮᱵᱚ ᱵᱟᱲᱟᱭ ᱟᱠᱟᱫ, ᱡᱚᱛᱚ ᱜᱮᱵᱚ ᱴᱷᱤᱠᱟᱹ ᱟᱠᱟᱫ, ᱡᱚᱛᱚ ᱜᱮᱵᱚ ᱟᱸᱡᱚᱢ ᱟᱠᱟᱫ᱾ ᱟᱸᱡᱚᱢ ᱴᱷᱤᱠᱟᱹ ᱵᱟᱲᱟᱭ ᱠᱟᱛᱮ ᱪᱮᱫᱟᱜ ᱵᱟᱵᱚ ᱥᱩᱨᱩᱜ ᱠᱟᱱᱟ? ᱪᱮᱫᱟᱜ ᱵᱟᱵᱚ ᱥᱚᱢᱚᱭᱚᱜ ᱠᱟᱱᱟ? ᱥᱟᱸᱜᱮ ᱦᱚᱲᱟᱜ ᱵᱤᱨᱳᱫᱷ ᱪᱮᱫᱟᱜ ᱵᱟᱝ ᱟᱸᱡᱚᱢᱚᱜ ᱠᱟᱱᱟ? ᱚᱱᱟ ᱢᱮᱱᱛᱮ ᱤᱧ ᱫᱚ ᱱᱚᱣᱟ ᱜᱤᱧ ᱢᱮᱱᱟ, ᱡᱟᱦᱟᱸ ᱴᱷᱟᱶ ᱨᱮ ᱛᱤᱸᱜᱩ ᱠᱟᱛᱮ ᱜᱚᱢᱠᱮ ᱛᱟᱹᱠᱤᱱ ᱵᱟᱨ ᱠᱟᱛᱷᱟ ᱠᱤᱱ ᱨᱚᱲ ᱠᱮᱫ ᱫᱚ, ᱡᱟᱦᱟᱸ ᱤᱫᱤ ᱠᱟᱛᱮ ᱵᱤᱯᱚᱫ ᱨᱮᱱᱟᱜ ᱠᱷᱚᱵᱚᱨ ᱟᱵᱚ ᱵᱚ ᱟᱸᱡᱚᱢᱮᱫ ᱫᱚ, ᱛᱚᱵᱮ ᱚᱱᱟ ᱴᱷᱟᱶ ᱨᱮᱜᱮ ᱡᱩᱫᱤ ᱯᱟᱛᱟ ᱯᱨᱳᱜᱨᱟᱢ ᱦᱩᱭ ᱠᱚᱜᱼᱟ ᱚᱱᱟ 15 ᱱᱚᱵᱷᱮᱢᱵᱚᱨ ᱨᱮ, ᱮᱱᱠᱷᱟᱱ ᱡᱚᱛᱚ ᱜᱮ ᱚᱠᱛᱚ ᱚᱰᱚᱠ ᱠᱟᱛᱮ ᱠᱚ ᱥᱮᱴᱮᱨ ᱠᱚᱜ ᱛᱟᱵᱚᱱᱟ᱾ ᱢᱮᱱᱠᱷᱟᱱ ᱛᱮᱦᱮᱧ ᱡᱟᱦᱟᱸ ᱴᱷᱟᱶ ᱵᱤᱯᱚᱫ ᱨᱮ ᱢᱮᱱᱟᱜᱼᱟ, ᱚᱱᱟ ᱴᱷᱟᱶ ᱵᱟᱧᱪᱟᱣ ᱞᱟᱹᱜᱤᱫ ᱛᱮᱠᱷᱟᱱ ᱚᱠᱚᱭ ᱦᱚᱸ ᱵᱟᱠᱚ ᱥᱩᱨᱩᱜ ᱠᱟᱱᱟ ᱪᱮ ᱥᱚᱢᱚᱭ ᱜᱮ ᱵᱟᱠᱚ ᱧᱟᱢᱮᱫ ᱛᱟᱵᱚᱱᱟ᱾ ᱛᱚᱵᱮ ᱚᱱᱟ ᱛᱮᱜᱤᱧ ᱢᱮᱱᱟ, ᱱᱤᱛ ᱱᱚᱣᱟ ᱥᱚᱢᱚᱭ ᱫᱚ ᱮᱱᱮᱡ ᱥᱮᱨᱮᱧ ᱛᱮ ᱵᱟᱞᱚᱜ ᱟᱠᱟᱱ ᱫᱤᱱ ᱠᱟᱱᱟ᱾ ᱮᱱᱮᱡ ᱥᱮᱨᱮᱧ ᱨᱮ ᱵᱟᱞᱚᱜ ᱟᱠᱟᱱ ᱫᱤᱱ ᱠᱟᱱᱟ, ᱡᱟᱦᱟᱸ ᱨᱮ ᱦᱩᱱᱟᱹᱝ ᱦᱩᱰᱤᱧ ᱦᱩᱰᱤᱧ ᱜᱮᱸᱫᱟᱜ ᱵᱚᱞ ᱮᱱᱮᱡ ᱦᱚᱸ ᱦᱩᱭᱩᱜᱼᱟ ᱥᱮ, ᱡᱚᱛᱚ ᱦᱚᱲ ᱠᱚ ᱥᱚᱢᱚᱭ ᱠᱚᱜᱼᱟ, ᱡᱚᱛᱚ ᱦᱚᱲ ᱚᱠᱛᱚ ᱚᱰᱚᱠ ᱠᱮᱭᱟ ᱠᱚ᱾ ᱢᱮᱱᱠᱷᱟᱱ ᱛᱮᱦᱮᱧ ᱚᱠᱛᱚ ᱵᱟᱹᱱᱩᱜᱼᱟ, ᱥᱚᱢᱚᱭ ᱵᱟᱹᱱᱩᱜᱼᱟ ᱟᱵᱚᱣᱟᱜ ᱦᱟᱥᱟ ᱢᱟᱹᱴᱤ ᱡᱩᱢᱤ ᱡᱟᱭᱜᱟ ᱵᱟᱧᱪᱟᱣ ᱞᱟᱹᱜᱤᱫ ᱛᱮ᱾ ᱡᱟᱦᱟᱸᱭ ᱦᱚᱲ ᱵᱟᱭ ᱥᱚᱢᱚᱭᱚᱜ ᱠᱟᱱᱟ ᱚᱱᱟ ᱥᱩᱨ ᱨᱤᱱᱤᱡ, ᱟᱡ ᱵᱤᱫᱟᱹᱞ ᱡᱩᱫᱤ ᱱᱚᱝᱠᱟ ᱜᱮ ᱯᱤᱲᱟᱹᱭ ᱫᱟᱨᱟᱭᱟ, ᱟᱡᱟᱜ ᱡᱟᱭᱜᱟ, ᱟᱡᱟᱜ ᱚᱛ ᱦᱟᱥᱟ ᱦᱚᱸᱠᱚ ᱠᱚᱵᱽᱡᱟᱭᱟ, ᱮᱱᱠᱷᱟᱱ ᱩᱱ ᱡᱚᱦᱚᱜ ᱫᱚ ᱜᱟᱨᱡᱟᱣ ᱟᱛᱮ ᱨᱟᱜᱟᱭ᱾ ᱛᱚᱵᱮ ᱛᱮᱦᱮᱧ ᱨᱟᱜ ᱫᱚᱨᱠᱟᱨ ᱠᱟᱱᱟ ᱵᱷᱚᱜᱚᱵᱟᱱ ᱵᱤᱨᱥᱟ ᱢᱩᱱᱰᱟ ᱧᱩᱛᱩᱢ ᱨᱮ ᱡᱟᱦᱟᱸ ᱡᱟᱭᱜᱟ ᱢᱮᱱᱟᱜ ᱟᱠᱟᱫ, ᱚᱱᱟ ᱠᱷᱟᱹᱛᱤᱨ ᱦᱚᱸ ᱨᱟᱜ ᱫᱚᱨᱠᱟᱨ ᱠᱟᱱᱟ᱾ ᱥᱚᱢᱚᱭ ᱚᱠᱛᱚ ᱚᱰᱚᱠ ᱫᱚᱨᱠᱟᱨ ᱢᱮᱱᱟᱜ ᱟᱠᱟᱫ ᱛᱟᱵᱚᱱᱟ᱾ ᱢᱮᱱᱠᱷᱟᱱ ᱛᱮᱦᱮᱧ ᱥᱚᱢᱚᱭ ᱵᱟᱹᱱᱩᱜᱼᱟ, ᱚᱠᱛᱚ ᱵᱟᱹᱱᱩᱜᱼᱟ, ᱥᱚᱢᱚᱭ ᱵᱟᱝ ᱠᱩᱲᱟᱹᱜ ᱠᱟᱱᱟ, ᱚᱱᱟᱛᱮ ᱵᱟᱝ ᱠᱚ ᱥᱩᱨᱩᱜ ᱠᱟᱱᱟ᱾ ᱵᱷᱚᱜᱚᱵᱟᱱ ᱵᱤᱨᱥᱟ ᱢᱩᱱᱰᱟ ᱛᱟᱹᱠᱤᱱᱟᱜ ᱡᱚᱭᱚᱱᱛᱤ ᱨᱮ ᱥᱚᱢᱚᱭ ᱚᱠᱛᱚ ᱜᱮ ᱵᱟᱝ ᱠᱩᱲᱟᱹᱜ ᱠᱟᱱᱟ᱾ ᱵᱷᱚᱜᱚᱵᱟᱱ ᱵᱤᱨᱥᱟ ᱢᱩᱱᱰᱟ ᱟᱵᱚ ᱞᱟᱹᱜᱤᱫ ᱡᱤᱣᱤ ᱠᱤᱱ ᱟᱞᱟᱭ ᱟᱠᱟᱫ, ᱢᱮᱱᱠᱷᱟᱱ ᱩᱱᱠᱤᱱᱟᱜ ᱡᱚᱭᱚᱱᱛᱤ ᱨᱮ ᱢᱤᱫ ᱰᱚᱸᱰᱮᱠ ᱥᱚᱢᱚᱭ ᱚᱠᱛᱚ ᱵᱟᱝ ᱚᱰᱚᱠᱚᱜ ᱠᱟᱱ ᱛᱟᱵᱚᱱᱟ᱾ ᱟᱨ ᱱᱚᱣᱟ ᱟᱵᱚᱣᱟᱜ ᱡᱩᱢᱤᱫ ᱨᱮᱱᱟᱜ ᱠᱟᱛᱷᱟ, ᱱᱚᱜᱼᱚᱭ ᱦᱚᱞᱟ ᱢᱟᱦᱫᱮᱨ ᱥᱩᱨ ᱫᱤᱱ ᱨᱮᱱᱟᱜ ᱠᱟᱛᱷᱟ, ᱡᱟᱦᱟᱸ ᱫᱚ ᱥᱩᱞᱟᱹᱭᱯᱟᱴ ᱵᱷᱤᱲᱟᱹᱣ ᱢᱩᱨᱩᱫ ᱜᱷᱩᱴᱩ ᱟᱨ ᱵᱟᱝ ᱵᱟᱫᱟᱢ ᱵᱷᱤᱲᱟᱹᱣ ᱵᱷᱟᱜᱟᱵᱟᱱᱫ ᱪᱮ ᱵᱷᱟᱜᱟᱵᱚᱱᱫ ᱨᱮᱱᱟᱜ ᱠᱟᱛᱷᱟ᱾ ᱠᱚᱲᱟ ᱠᱩᱲᱤ ᱛᱟᱞᱟᱨᱮ ᱪᱮᱫ ᱮᱱᱟᱱ ᱥᱤᱨᱡᱟᱹᱣ ᱮᱱᱟ, ᱡᱟᱦᱟᱸ ᱫᱚ ᱥᱟᱨ ᱥᱟᱹᱜᱩᱱ ᱠᱟᱛᱮ ᱵᱟᱯᱞᱟ, ᱠᱚᱲᱟ ᱠᱩᱲᱤ ᱡᱟᱦᱟᱸ ᱫᱚ ᱥᱚᱝᱥᱟᱨ ᱨᱮᱱᱟᱜ ᱡᱟᱦᱟᱸ ᱩᱭᱦᱟᱹᱨ ᱛᱟᱵᱚᱱ ᱛᱟᱦᱮᱱᱟ, ᱚᱱᱟᱜᱮ ᱨᱟᱭᱵᱟᱨ ᱤᱫᱤ ᱠᱟᱛᱮ ᱠᱟᱛᱷᱟ ᱟᱛᱨᱮ ᱠᱟᱛᱮ ᱡᱟᱦᱟᱸ ᱫᱚ ᱵᱟᱨᱭᱟ ᱢᱟᱹᱡᱷᱤ ᱟᱛᱮ ᱢᱤᱫᱴᱟᱝ ᱵᱟᱯᱞᱟ ᱠᱤᱱ ᱛᱚᱨᱟᱣ ᱞᱮᱜᱼᱟ᱾ ᱵᱟᱯᱞᱟ ᱢᱟᱠᱤᱱ ᱛᱚᱨᱟᱣ ᱠᱮᱜᱼᱟ, ᱢᱮᱱᱠᱷᱟᱱ ᱩᱱᱠᱤᱱ ᱛᱤᱨᱤ ᱯᱩᱨᱩᱥ ᱛᱟᱞᱟᱨᱮ ᱥᱟᱹᱜᱟᱹᱭ ᱥᱚᱢᱟᱱ ᱵᱟᱹᱱᱩᱜᱼᱟ᱾ ᱟᱹᱠᱤᱱ ᱟᱹᱠᱤᱱ ᱵᱷᱤᱛᱤᱨ ᱨᱮ ᱪᱮᱫ ᱠᱚᱪᱚ ᱱᱚᱝᱠᱟ ᱜᱮ ᱨᱟᱯᱟᱪᱟᱜ ᱢᱮᱱᱟᱜᱼᱟ᱾ ᱚᱱᱟ ᱢᱮᱱᱛᱮ ᱠᱩᱲᱤ ᱨᱚᱜᱚᱲᱮ ᱢᱮᱱ ᱠᱮᱜᱼᱟ, "ᱤᱧ ᱫᱚ ᱵᱟᱹᱧ ᱛᱟᱦᱮᱱᱟ, ᱵᱟᱹᱧ ᱛᱟᱦᱮᱱᱟ᱾" ᱵᱟᱨᱭᱟ ᱢᱟᱹᱡᱷᱤ ᱛᱟᱞᱟᱨᱮ ᱯᱷᱟᱭᱥᱟᱞᱟ ᱱᱚᱣᱟ ᱠᱟᱛᱷᱟ ᱨᱟᱠᱟᱵ ᱟᱠᱟᱱᱟ ᱡᱮ ᱩᱱᱤ ᱠᱩᱲᱤ ᱯᱟᱦᱴᱟ, ᱢᱮᱱᱫᱚ ᱢᱩᱨᱩᱫ ᱜᱷᱩᱴᱩ ᱢᱟᱹᱡᱷᱤ ᱦᱚᱯᱚᱱ ᱡᱟᱦᱟᱸᱭ ᱠᱟᱱᱟᱭ, ᱠᱩᱲᱤ ᱟᱡ ᱵᱟᱵᱟ ᱟᱥᱟᱢᱤ, ᱩᱱᱠᱩᱣᱟᱜ ᱜᱮ ᱵᱷᱩᱞ, ᱩᱱᱠᱩᱣᱟᱜ ᱫᱚᱥ ᱢᱮᱱᱟᱜᱼᱟ ᱢᱮᱱᱛᱮ ᱟᱠᱚ ᱟᱹᱛᱩ ᱨᱤᱱᱤᱡ ᱢᱟᱹᱡᱷᱤ ᱵᱟᱵᱟ ᱪᱮ ᱢᱩᱨᱩᱫ ᱜᱷᱩᱴᱩ ᱢᱟᱹᱡᱷᱤ ᱵᱟᱵᱟ, ᱢᱩᱨᱩᱢᱰᱤ ᱢᱟᱹᱡᱷᱤ ᱵᱟᱵᱟ ᱱᱚᱣᱟ ᱠᱟᱛᱷᱟᱭ ᱢᱮᱱ ᱟᱠᱟᱫᱟ᱾ ᱢᱮᱱᱠᱷᱟᱱ ᱩᱱᱤ ᱢᱟᱹᱡᱷᱤ ᱩᱢᱩᱞ ᱨᱮ ᱵᱟᱝ ᱛᱟᱦᱮᱸ ᱠᱟᱛᱮ, ᱟᱵᱚᱣᱟᱜ ᱥᱚᱢᱟᱡᱽ ᱨᱮᱱᱟᱜ ᱥᱤᱥᱴᱮᱢ ᱨᱮ ᱵᱟᱝ ᱛᱟᱦᱮᱸ ᱠᱟᱛᱮ ᱫᱤᱠᱩ ᱫᱩᱣᱟᱹᱨ ᱨᱮ ᱫᱟᱹᱲ ᱟᱠᱟᱫ᱾ ᱫᱤᱠᱩ ᱫᱩᱣᱟᱹᱨ ᱨᱮ ᱫᱟᱹᱲ ᱟᱠᱟᱫ, ᱢᱮᱱᱠᱷᱟᱱ ᱟᱵᱚᱨᱮᱱ ᱵᱟᱨᱭᱟ ᱢᱟᱹᱡᱷᱤ ᱥᱟᱞᱟ ᱜᱚᱴᱟ ᱨᱮᱱᱟᱜ ᱠᱤᱱ ᱠᱩᱨᱩᱢᱩᱴᱩᱭ ᱨᱮᱦᱚᱸ ᱟᱵᱚᱨᱮᱱ ᱦᱚᱲ ᱫᱤᱠᱩ ᱫᱩᱣᱟᱹᱨ ᱛᱮᱠᱚ ᱫᱟᱹᱲᱮᱜᱼᱟ᱾ ᱢᱮᱱᱠᱷᱟᱱ ᱱᱚᱜᱼᱚᱭ ᱡᱮ ᱟᱵᱚᱣᱟᱜ ᱢᱟᱹᱡᱷᱤ ᱯᱟᱨᱜᱟᱱᱟ, ᱢᱟᱹᱡᱷᱤ ᱟᱹᱨᱤ ᱵᱮᱵᱚᱥᱛᱷᱟ ᱢᱮᱱᱟᱜ ᱟᱠᱟᱫ ᱫᱚ, ᱨᱟᱹᱯᱩᱫᱮᱜᱼᱟᱭ ᱚᱠᱚᱭ? ᱟᱵᱚᱭᱤᱡ ᱟᱯᱱᱟᱨ ᱦᱚᱲ ᱜᱮ, ᱟᱯᱱᱟᱨ ᱦᱚᱲ ᱜᱮ᱾ ᱛᱚᱵᱮ ᱱᱚᱜᱼᱚᱭ ᱡᱮ ᱜᱚᱢᱠᱮ ᱠᱤᱱ ᱞᱟᱹᱭ ᱠᱮᱫ ᱛᱟᱵᱚᱱᱟ ᱟᱵᱚᱣᱟᱜ ᱢᱟᱹᱡᱷᱤ ᱟᱹᱨᱤ ᱨᱮᱱᱟᱜ ᱠᱟᱛᱷᱟ, ᱟᱵᱚᱣᱟᱜ ᱱᱚᱣᱟ ᱫᱩᱯᱲᱩᱵ ᱨᱮᱱᱟᱜ, ᱟᱵᱚᱣᱟᱜ ᱟᱹᱨᱤᱪᱟᱹᱞᱤ ᱨᱮᱱᱟᱜ ᱠᱟᱛᱷᱟ, ᱛᱚᱵᱮ ᱱᱚᱣᱟ ᱢᱟᱱᱟᱣ ᱵᱟᱛᱟᱣᱟᱭ ᱚᱠᱚᱭ? ᱚᱠᱚᱭ ᱢᱟᱱᱟᱣ ᱵᱟᱛᱟᱣᱟᱭ? ᱚᱠᱚᱭ ᱦᱚᱸ ᱵᱟᱠᱚ ᱢᱟᱱᱟᱣ ᱵᱟᱛᱟᱣᱟᱭ᱾ ᱱᱤᱛ ᱟᱵᱚᱨᱮᱱ ᱦᱚᱲ ᱜᱮ ᱵᱟᱠᱚ ᱢᱟᱱᱟᱣ ᱵᱟᱛᱟᱣᱮᱫᱼᱟ, ᱢᱮᱱᱠᱷᱟᱱ ᱮᱴᱟᱜ ᱫᱤᱠᱩ ᱯᱩᱥᱤ ᱠᱚᱫᱚ ᱪᱤᱠᱟ ᱠᱚ ᱢᱟᱱᱟᱣ ᱵᱟᱛᱟᱣ ᱛᱟᱵᱚᱱᱟ? ᱛᱚᱵᱮ ᱚᱠᱛᱚ ᱦᱤᱡᱩᱜᱼᱟ, ᱦᱤᱡᱩᱜ ᱠᱟᱱ ᱵᱷᱤᱰᱤᱭᱳ ᱨᱤᱧ ᱵᱟᱲᱟᱭ ᱦᱚᱪᱚ ᱯᱮ ᱛᱟᱵᱚᱱᱟ ᱚᱠᱟ ᱞᱮᱠᱟ ᱦᱚᱲ ᱠᱚ ᱨᱩᱯ ᱟᱹᱨᱩ ᱠᱟᱛᱮ, ᱨᱟᱭ ᱠᱟᱠᱲᱣᱟ ᱞᱮᱠᱟ ᱨᱚᱝ ᱵᱚᱫᱚᱞ ᱠᱟᱛᱮ ᱟᱵᱚᱨᱮᱱ ᱟᱯᱱᱟᱨ ᱦᱚᱲ ᱜᱮ ᱟᱵᱚ ᱪᱮᱛᱟᱱ ᱨᱮ ᱱᱟᱦᱟᱪᱟᱨ ᱞᱟᱹᱜᱤᱫ ᱠᱚ ᱫᱩᱦᱟᱹᱜ ᱠᱟᱱᱟ᱾ ᱛᱚᱵᱮ ᱤᱧ ᱥᱟᱶ ᱦᱩᱰᱤᱧ ᱢᱟᱨᱟᱝ ᱵᱚᱭᱦᱟ ᱢᱤᱥᱤ ᱠᱚ, ᱜᱚᱢᱠᱮ ᱠᱚ, ᱜᱟᱛᱮ ᱠᱚ, ᱠᱟᱛᱷᱟ ᱵᱚ ᱠᱷᱟᱴᱟᱣ ᱡᱟᱣᱨᱟᱭᱟ᱾ ᱫᱩᱠᱤᱧ ᱵᱩᱡᱷᱟᱹᱣᱟ ᱱᱚᱣᱟ ᱜᱮ, ᱟᱵᱚᱣᱟᱜ ᱡᱟᱦᱟᱸ ᱛᱤᱱᱟᱹᱜ ᱮᱴᱠᱮᱴᱚᱬᱮ ᱱᱟᱲᱟ ᱯᱤᱲᱟᱹ ᱱᱚᱝᱠᱟ ᱜᱮ ᱥᱟᱢᱟᱝ ᱜᱚᱫᱚᱜ ᱠᱟᱱᱟ᱾ ᱞᱩᱛᱩᱨ ᱨᱮ ᱚᱱᱟ ᱠᱟᱛᱷᱟ ᱛᱟᱠᱮᱨ ᱠᱟᱛᱮ ᱨᱮᱦᱚᱸ, ᱠᱷᱚᱵᱚᱨ ᱚᱱᱟ ᱵᱟᱲᱟᱭ ᱠᱟᱛᱮ ᱨᱮᱦᱚᱸ ᱥᱚᱢᱚᱭ ᱵᱟᱝ ᱠᱩᱲᱟᱹᱜ ᱠᱟᱱᱟ᱾ ᱱᱚᱣᱟ ᱜᱮ ᱟᱹᱰᱤ ᱞᱟᱡᱟᱯᱟᱲᱟ ᱦᱤᱨᱠᱟᱹ ᱨᱮᱱᱟᱜ ᱠᱟᱛᱷᱟ᱾ ᱡᱟᱦᱟᱸᱭ ᱡᱟᱦᱟᱸᱭ ᱠᱚ ᱟᱵᱚ ᱞᱟᱹᱜᱤᱫ ᱡᱤᱣᱤ ᱠᱚ ᱟᱞᱟᱭ ᱟᱠᱟᱫ, ᱩᱱᱠᱩ ᱞᱟᱹᱜᱤᱫ ᱦᱚᱸ ᱟᱠᱚ ᱥᱚᱢᱢᱟᱱ ᱮᱢᱚᱜ ᱞᱟᱹᱜᱤᱫ ᱛᱮ ᱚᱠᱛᱚ ᱵᱟᱝ ᱠᱩᱲᱟᱹᱜ ᱠᱟᱱ ᱛᱟᱵᱚᱱᱟ᱾ ᱱᱚᱣᱟ ᱜᱮ ᱟᱹᱰᱤ ᱦᱤᱨᱠᱟᱹ ᱨᱮᱱᱟᱜ ᱠᱟᱛᱷᱟ᱾ ᱛᱚᱵᱮ ᱫᱮ, ᱦᱤᱡᱩᱜ ᱠᱟᱱ ᱫᱤᱱ ᱨᱮ ᱱᱚᱝᱠᱟ ᱵᱷᱩᱞ ᱟᱞᱚ ᱦᱩᱭᱩᱜ ᱢᱟ ᱢᱮᱱᱛᱮ, ᱱᱚᱝᱠᱟ ᱵᱟᱹᱲᱤᱡ ᱟᱞᱚ ᱦᱩᱭᱩᱜ ᱢᱟ ᱢᱮᱱᱛᱮ, ᱡᱟᱦᱟᱱᱟᱜ ᱜᱮ, ᱡᱟᱦᱟᱸ ᱛᱤᱥ ᱜᱮ ᱡᱚᱠᱷᱚᱱ ᱟᱵᱚᱨᱮᱱ ᱜᱚᱢᱠᱮ ᱠᱚᱣᱟᱜ ᱡᱚᱭᱚᱱᱛᱤ ᱦᱩᱭᱩᱜᱼᱟ, ᱛᱚᱵᱮ ᱩᱱ ᱡᱚᱦᱚᱜ ᱫᱚ ᱫᱮ ᱚᱰᱚᱠ ᱠᱟᱛᱮ ᱚᱱᱛᱚᱨ ᱥᱟᱞᱟᱜ ᱛᱮ ᱫᱮ ᱩᱱᱠᱩ ᱵᱚ ᱩᱭᱦᱟᱹᱨ ᱠᱚᱢᱟ, ᱡᱟᱦᱟᱸᱛᱮ ᱟᱵᱚ ᱛᱟᱞᱟ ᱨᱮᱦᱚᱸ ᱩᱱᱠᱩ ᱦᱩᱞᱜᱟᱹᱨᱤᱭᱟᱹ ᱠᱚ ᱡᱟᱱᱟᱢ ᱨᱩᱣᱟᱹᱲ ᱠᱚᱜ ᱢᱟ᱾ ᱢᱟ ᱥᱟᱱᱟᱢ ᱠᱚ ᱡᱚᱦᱟᱨ᱾